ᱴᱷᱤᱠ ᱜᱮᱭᱟ, ᱫᱟᱫᱟ ᱥᱟᱺᱜᱤᱧ ᱫᱤᱥᱚᱢ ᱠᱷᱚᱱ ᱟᱯᱮ ᱦᱤᱨᱤ ᱞᱟᱹᱜᱤᱫ ᱦᱮᱡ ᱟᱠᱟᱱᱟ᱾ ᱴᱷᱤᱠ ᱜᱮᱭᱟ, ᱜᱟᱞᱢᱟᱨᱟᱣ ᱟᱯᱮ ᱥᱟᱶᱛᱮ ᱦᱤᱨᱤ ᱟᱨ ᱱᱚᱣᱟ ᱡᱟᱭᱜᱟ ᱨᱮᱱᱟᱜ ᱪᱮᱫ ᱠᱚ ᱦᱩᱭ ᱠᱟᱱᱟ᱾ ᱱᱚᱣᱟ ᱱᱟᱠᱷᱟ ᱜᱮᱵᱮᱱ ᱛᱤᱸᱜᱩ ᱞᱮᱱ ᱠᱷᱟᱡ᱾ ᱫᱟ, ᱱᱚᱣᱟ ᱱᱟᱠᱷᱟ ᱜᱮᱵᱮᱱ ᱛᱤᱸᱜᱩ᱾ ᱱᱚᱣᱟ ᱱᱟᱠᱷᱟ᱾ ᱱᱚᱰᱮ ᱫᱚ ᱮᱠᱞᱟᱭ ᱜᱚᱜᱚ ᱦᱚᱲ ᱜᱮ ᱛᱟᱦᱮᱱ ᱠᱟᱱᱟ, ᱩᱱᱤ ᱟᱭᱳ ᱦᱚᱲ᱾ ᱟᱪᱪᱷᱟ, ᱮᱥᱠᱟᱨ ᱜᱮ ᱛᱟᱦᱮᱱ ᱠᱟᱱᱟ? ᱮᱥᱠᱟᱨ ᱜᱮ ᱵᱟᱹᱵᱩ᱾ ᱟᱪᱪᱷᱟ᱾ ᱮᱥᱠᱟᱨ ᱛᱮᱜᱮ ᱤᱧ ᱫᱚ ᱚᱱᱟ ᱠᱚ ᱵᱤᱡᱽᱱᱮᱥ ᱛᱟᱦᱮᱸ ᱤᱧ ᱫᱚᱧ ᱠᱩᱨᱩᱢᱩᱴᱩᱭᱮᱫ ᱠᱟᱱ ᱛᱟᱦᱮᱱᱟ, ᱚᱲᱟᱜ ᱵᱮᱱᱟᱣ ᱵᱮᱱᱟᱣ ᱢᱮᱱᱛᱮ᱾ ᱤᱱᱟᱹ ᱛᱷᱚᱲᱟ ᱜᱮ ᱜᱩᱱᱴᱤ ᱫᱚᱧ ᱠᱤᱨᱤᱧ ᱞᱮᱫᱟ, ᱵᱚᱴᱚᱢ ᱠᱚ᱾ ᱤᱱᱟᱹ ᱛᱷᱚᱲᱟ ᱨᱮᱜᱮ ᱯᱚᱭᱥᱟ ᱦᱚᱸ ᱛᱟᱦᱮᱸ ᱠᱟᱱ ᱛᱤᱧᱟᱹ, 60,000᱾ ᱚᱱᱟ ᱠᱚ ᱞᱚᱭᱮᱱᱟ, ᱚᱱᱟ ᱦᱚᱸ ᱵᱟᱹᱧ ᱩᱰᱩᱠ ᱫᱟᱲᱮᱭᱟᱫᱟ᱾ ᱢᱩᱥᱠᱤᱞ ᱛᱤᱧ ᱯᱚᱭᱥᱟ, ᱢᱤᱫ ᱵᱟᱨ ᱯᱚᱭᱥᱟᱧ ᱡᱟᱣᱨᱟ ᱞᱮᱫᱟ, ᱚᱲᱟᱜ ᱤᱧ ᱵᱮᱱᱟᱣᱟ ᱢᱮᱱᱛᱮ᱾ ᱚᱱᱟ ᱠᱚ ᱡᱚᱛᱚ ᱞᱚ ᱪᱟᱵᱟᱭᱮᱱ ᱛᱤᱧᱟᱹ᱾ ᱛᱤᱱᱟᱹᱜ ᱯᱚᱭᱥᱟ ᱛᱟᱦᱮᱸ ᱠᱟᱱᱟ? 60,000᱾ 60,000 ᱴᱟᱠᱟ ᱛᱟᱦᱮᱸ ᱠᱟᱱᱟ, ᱵᱟᱝ? ᱱᱩᱭ ᱫᱚ ᱛᱷᱚᱲᱟ ᱵᱤᱡᱽᱱᱮᱥ ᱠᱟᱱ ᱛᱟᱦᱮᱱᱟ᱾ ᱜᱤᱫᱽᱨᱟᱹ ᱫᱚ? ᱜᱤᱫᱽᱨᱟᱹ ᱫᱚ? ᱱᱩᱭ ᱫᱚ ᱟᱡ ᱨᱮᱱ ᱢᱤᱫᱴᱮᱱ ᱨᱟᱺᱰᱤ ᱢᱟᱹᱭᱡᱩ ᱠᱟᱱᱟᱭ᱾ ᱟᱪᱪᱷᱟ᱾ ᱱᱩᱭ ᱫᱚ ᱵᱟᱨᱦᱮ ᱡᱟᱭᱜᱟᱭ ᱪᱟᱞᱟᱣ ᱞᱮᱱᱟ, ᱚᱸᱰᱮ ᱠᱷᱚᱱ ᱛᱷᱚᱲᱟ ᱜᱟᱱ ᱠᱟᱹᱣᱰᱤ ᱟᱹᱨᱤ ᱡᱚᱜᱟᱲ ᱠᱟᱛᱮ ᱟᱡ ᱢᱤᱫᱴᱮᱱ ᱵᱤᱡᱽᱱᱮᱥ ᱮ ᱠᱷᱩᱞᱟᱹᱣ ᱞᱮᱫᱟ᱾ ᱠᱮᱨᱟᱞᱟ ᱠᱷᱚᱱ ᱛᱷᱚᱲᱟ ᱜᱟᱱ ᱚᱱᱛᱮ ᱠᱷᱚᱱ ᱯᱚᱭᱥᱟ ᱠᱟᱢᱟᱣ ᱠᱟᱛᱮ ᱚᱱᱛᱮ ᱠᱷᱚᱱ ᱵᱤᱡᱽᱱᱮᱥ ᱤᱧ ᱥᱩᱨᱩ ᱞᱮᱫᱟ᱾ ᱦᱮᱸ᱾ ᱚᱸᱰᱮ ᱠᱷᱚᱱ ᱜᱮ ᱢᱟᱱᱮ ᱚᱸᱰᱮ ᱵᱚᱴᱚᱢ ᱠᱚᱧ ᱤᱭᱟᱹ ᱠᱚᱧ ᱠᱤᱨᱤᱧ ᱠᱮᱫᱟ, ᱠᱷᱩᱱᱴᱤ ᱠᱚ, ᱵᱚᱴᱚᱢ ᱠᱚ, ᱢᱟᱱᱮ ᱢᱚᱡᱽ ᱢᱚᱡᱽ ᱛᱮ ᱚᱲᱟᱜ ᱤᱧ ᱵᱮᱱᱟᱣᱟ ᱢᱮᱱᱛᱮ᱾ ᱦᱮᱸ, ᱦᱮᱸ᱾ ᱤᱧ ᱢᱚᱛᱚᱡ ᱜᱮ᱾ ᱟᱪᱪᱷᱟ, ᱪᱮᱫ ᱮᱢ ᱵᱤᱡᱽᱱᱮᱥ ᱮᱫ ᱛᱟᱦᱮᱱᱟ? ᱠᱤᱪᱨᱤᱡ᱾ ᱠᱤᱪᱨᱤᱡ ᱠᱚ ᱵᱟᱝ? ᱦᱮᱸ, ᱞᱩᱸᱜᱤ ᱯᱟᱹᱧᱪᱤ᱾ ᱟᱨ ᱚᱱᱟ ᱠᱚᱫᱚ ᱚᱠᱟᱭᱮᱱᱟ? ᱪᱮᱠᱟᱭᱮᱱᱟ? ᱞᱚᱭᱮᱱᱟ, ᱱᱚᱸᱰᱮᱧ ᱫᱚᱦᱚ ᱟᱠᱟᱫ ᱛᱟᱦᱮᱱᱟ᱾ ᱦᱟᱱᱛᱮ ᱢᱟᱱᱮ ᱚᱱᱟ ᱛᱤᱱᱟᱹᱜ ᱜᱟᱱ ᱨᱮᱱᱟᱜ ᱛᱟᱦᱮᱸ ᱠᱟᱱᱟ? 30,000 ᱨᱮᱭᱟᱜ᱾ ᱚᱱᱟ 30,000? ᱦᱮᱸ᱾ ᱟᱨ 60,000 ᱫᱚ ᱪᱮᱫ ᱮᱢ ᱞᱟᱹᱭ ᱠᱮᱫᱟ? ᱚᱱᱟ ᱫᱚ ᱚᱲᱟᱜ ᱵᱮᱱᱟᱣ ᱞᱟᱹᱜᱤᱫ, ᱢᱟᱱᱮ ᱠᱮᱥ ᱯᱚᱭᱥᱟ ᱛᱟᱦᱮᱸ ᱠᱟᱱᱟ᱾ ᱠᱮᱥ ᱯᱚᱭᱥᱟ ᱛᱟᱦᱮᱸ ᱠᱟᱱᱟ᱾ ᱢᱟᱱᱮ 90,000 ᱴᱟᱠᱟ ᱨᱮᱱᱟᱜ ᱤᱭᱟᱹ ᱪᱟᱵᱟᱭᱮᱱᱟ᱾ ᱟᱨᱦᱚᱸ ᱡᱟᱦᱟᱸ ᱠᱟᱱᱟ ᱚᱲᱟᱜ ᱫᱩᱣᱟᱹᱨ, ᱚᱱᱟ ᱢᱟ ᱡᱩᱫᱟᱹ ᱜᱮ᱾ ᱵᱚᱴᱚᱢ ᱛᱟᱦᱮᱸ ᱠᱟᱱᱟ ᱟᱨᱦᱚᱸ 50,000 ᱨᱮᱭᱟᱜ᱾ ᱟᱪᱪᱷᱟ᱾ ᱚᱱᱟ ᱠᱚ ᱡᱚᱛᱚ᱾ ᱟᱞᱚᱢ ᱨᱟᱜᱟ, ᱟᱞᱚᱢ ᱨᱟᱜᱟ, ᱦᱮᱸ? ᱟᱞᱚᱢ ᱨᱟᱜᱟ, ᱟᱞᱚᱢ ᱨᱟᱜᱟ, ᱟᱞᱚᱢ ᱨᱟᱜᱟ᱾ ᱟᱞᱚᱢ ᱨᱟᱜᱟ᱾ ᱳᱭ, ᱤᱧ ᱜᱚᱜᱚ ᱵᱟᱹᱱᱩᱭᱟ, ᱦᱮᱸ? ᱛᱮᱦᱮᱧ ᱠᱷᱚᱱ ᱫᱚ ᱴᱷᱤᱠ ᱜᱮᱭᱟ? ᱜᱚᱜᱚ ᱞᱮᱠᱟ ᱟᱢ, ᱦᱮᱸ ᱥᱮ? ᱤᱧ ᱜᱚᱜᱚ ᱢᱟ ᱵᱟᱹᱲᱤᱡ ᱮᱱ ᱵᱟᱹᱱᱩᱭᱟ᱾ ᱜᱚᱜᱚ ᱞᱮᱠᱟ, ᱦᱮᱸ? ᱟᱢ ᱪᱮᱫ ᱦᱚᱸ ᱟᱞᱚᱢ ᱪᱤᱱᱛᱟᱹᱭᱟ, ᱮᱠᱫᱚᱢ ᱨᱟᱜ ᱟᱞᱚᱢ ᱨᱟᱜᱟ, ᱦᱮᱸ? ᱛᱮᱦᱮᱧ ᱠᱷᱚᱱ ᱠᱳᱭ ᱫᱤᱠᱠᱟᱛ ᱵᱟᱝ ᱦᱩᱭᱩᱜ ᱛᱟᱢᱟ, ᱴᱷᱤᱠ ᱜᱮᱭᱟ? ᱟᱢ ᱠᱷᱟᱹᱞᱤ 10-15 ᱫᱤᱱ ᱥᱚᱢᱚᱭ ᱤᱢᱟᱹᱧ ᱢᱮ᱾ ᱛᱮᱦᱮᱧ ᱛᱷᱚᱲᱟ ᱵᱚᱦᱩᱛ ᱜᱚᱲᱚᱧ ᱟᱹᱜᱩ ᱟᱠᱟᱫᱼᱟ, ᱴᱷᱤᱠ ᱜᱮᱭᱟ? ᱚᱱᱟ ᱛᱷᱚᱲᱟ ᱵᱚᱦᱩᱛ ᱤᱧ ᱜᱚᱲᱚ ᱟᱢᱟ ᱛᱮᱦᱮᱧ, ᱟᱨ ᱤᱧ 10-15 ᱫᱤᱱ ᱵᱷᱤᱛᱨᱤ ᱛᱮ ᱟᱢ ᱜᱚᱲᱚᱧ ᱟᱹᱜᱩᱣᱟᱢ ᱠᱟᱱᱟ, ᱴᱷᱤᱠ ᱜᱮᱭᱟ? ᱮᱠᱫᱚᱢ ᱟᱞᱚᱢ ᱪᱤᱱᱛᱟᱹᱜᱼᱟ, ᱴᱷᱤᱠ ᱜᱮᱭᱟ? ᱟᱨ ᱢᱟ ᱫᱤᱥᱚᱢ ᱦᱚᱲ, ᱦᱮᱸ ᱥᱮ, ᱟᱯᱮ ᱠᱚ ᱴᱷᱮᱱ ᱦᱚᱸ ᱟᱨᱫᱟᱥ ᱢᱮᱱᱟᱜᱼᱟ, ᱦᱳᱭᱛᱳ ᱤᱧ ᱮᱥᱠᱟᱨ ᱛᱮᱫᱚ ᱵᱟᱹᱧ ᱫᱟᱲᱮ ᱫᱟᱲᱮᱭᱟᱜᱼᱟ, ᱦᱮᱸ? ᱟᱯᱮ ᱦᱚᱸ ᱠᱟᱹᱴᱤᱡ ᱠᱟᱹᱴᱤᱡ ᱜᱚᱲᱚ ᱠᱩᱞ ᱯᱮ᱾ ᱟᱨ ᱱᱩᱭ ᱜᱚᱜᱚ ᱦᱚᱲᱟᱜ, ᱡᱟᱦᱟᱸᱭ ᱫᱚ ᱚᱠᱚᱭ ᱦᱚᱸ ᱵᱟᱹᱱᱩᱜ ᱠᱚ ᱛᱟᱭᱟ, ᱟᱵᱚ ᱜᱚᱜᱚ ᱢᱮᱱᱛᱮ ᱵᱚᱱ ᱢᱟᱱᱟᱣᱮᱭᱟ, ᱟᱨ ᱱᱩᱭ ᱜᱚᱜᱚ ᱡᱮᱢᱚᱱ ᱠᱚᱥᱴᱚ ᱟᱞᱚᱭ ᱧᱟᱢ ᱢᱟ, ᱦᱮᱸ ᱥᱮ? ᱡᱚᱛᱚ ᱦᱚᱲ ᱫᱚᱵᱚᱱ ᱜᱚᱲᱚᱜ ᱢᱟ, ᱟᱨ ᱱᱩᱭᱟᱜ ᱡᱟᱦᱟᱸ ᱚᱲᱟᱜ ᱛᱟᱦᱮᱸ ᱠᱟᱱᱟ, ᱱᱚᱣᱟ ᱵᱚᱱ ᱵᱮᱱᱟᱣ ᱨᱩᱣᱟᱹᱲ ᱠᱟᱛᱟᱭᱟ᱾ ᱱᱤᱭᱟᱹ ᱢᱮᱱ ᱠᱟᱛᱮ ᱜᱮ ᱟᱯᱮ ᱴᱷᱮᱱ ᱱᱤᱭᱟᱹ ᱜᱮ ᱟᱨᱫᱟᱥ, ᱟᱨ ᱡᱟᱦᱟᱱᱟᱜ ᱫᱚ ᱵᱟᱝ᱾ ᱱᱩᱭᱟᱜ ᱢᱮᱫ ᱫᱟᱜ ᱵᱚᱱ ᱡᱚᱫᱟ, ᱟᱨ ᱵᱟᱝᱠᱷᱟᱱ ᱪᱮᱫ ᱞᱮᱠᱟᱱ ᱠᱚᱲᱟ ᱠᱟᱱᱟ ᱵᱚᱱ, ᱪᱤᱞᱤ ᱠᱚᱲᱟ ᱠᱟᱱᱟ ᱵᱚᱱ ᱟᱵᱚ ᱫᱚ? ᱱᱤᱱᱟᱹᱜ ᱦᱚᱸ ᱡᱩᱫᱤ ᱫᱟᱲᱮ ᱵᱟᱹᱱᱩᱜ ᱛᱟᱵᱚᱱᱟ, ᱠᱷᱟᱹᱞᱤ ᱥᱳᱥᱟᱞ ᱢᱤᱰᱤᱭᱟ ᱨᱮ ᱨᱚᱲ ᱫᱚ ᱵᱟᱵᱚᱱ ᱨᱚᱲᱟ, ᱠᱟᱹᱢᱤ ᱦᱚᱸᱵᱚᱱ ᱠᱟᱹᱢᱤᱭᱟ᱾ ᱴᱷᱤᱠ ᱜᱮᱭᱟ? ᱟᱞᱚᱢ ᱪᱤᱱᱛᱟᱹᱭᱟ, ᱦᱮᱸ ᱜᱚ? ᱟᱞᱚᱢ ᱪᱤᱱᱛᱟᱹᱭᱟ᱾ ᱟᱞᱚᱢ ᱪᱤᱱᱛᱟᱹᱭᱟ, ᱟᱞᱮ ᱢᱮᱱᱟᱜ ᱞᱮᱭᱟ᱾ ᱴᱷᱤᱠ ᱜᱮᱭᱟ?